ᱥᱟᱱᱟᱢ ᱠᱚᱜᱮ ᱡᱚᱦᱟᱨ, ᱤᱧᱟᱹᱜ ᱱᱤᱭᱩ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮ᱾ ᱛᱮᱦᱮᱧᱟᱜ ᱵᱷᱤᱰᱤᱭᱳ ᱫᱚ ᱱᱟᱣᱟ ᱥᱟᱹᱲᱤ ᱟᱨ ᱢᱟᱨᱮ ᱥᱟᱹᱲᱤ ᱠᱚ ᱯᱚᱞᱚᱝᱠᱚ ᱨᱤᱧ ᱚᱰᱚᱠ ᱟᱠᱟᱫᱼᱟ᱾ ᱚᱱᱟ ᱥᱟᱹᱲᱤ ᱠᱚ ᱞᱟᱹᱴᱩᱢ ᱵᱟᱲᱟ ᱠᱟᱛᱮ ᱵᱟᱠᱥᱚ ᱨᱮᱵᱚ ᱥᱟᱸᱵᱟᱣᱟ ᱦᱩᱱᱟᱹᱝ᱾ ᱟᱫᱚᱧ ᱵᱷᱟᱹᱵᱤ ᱠᱮᱜᱼᱟ ᱚᱱᱟ ᱢᱟᱨᱮ ᱥᱟᱹᱲᱤ ᱟᱨ ᱱᱟᱣᱟ ᱥᱟᱹᱲᱤ ᱟᱯᱮ ᱠᱚᱴᱷᱮᱱ ᱤᱧ ᱫᱮᱠᱷᱟᱣ ᱥᱚᱫᱚᱨᱟ᱾ ᱪᱚᱞᱚ ᱛᱚᱵᱮ ᱚᱱᱟ ᱥᱟᱹᱲᱤ ᱠᱚᱜᱮ ᱵᱚ ᱧᱮᱞᱟ ᱟᱨ ᱪᱮᱫ ᱞᱮᱠᱟᱱ ᱠᱚᱞᱚᱨ ᱠᱟᱱᱟ᱾ ᱱᱚᱣᱟ ᱰᱚᱵᱟ ᱨᱮᱵᱚ ᱧᱮᱞ ᱫᱟᱲᱮᱭᱟᱜ ᱠᱟᱱᱟ, ᱱᱚᱣᱟ ᱫᱚ ᱵᱟᱥᱩᱫᱮᱵ ᱵᱟᱨᱤᱯᱚᱫᱟ ᱠᱷᱚᱱᱤᱧ ᱟᱹᱜᱩ ᱟᱠᱟᱫᱼᱟ᱾ ᱚᱨᱮᱧᱡᱽ ᱠᱚᱞᱚᱨ ᱛᱮ ᱢᱮᱱᱟᱜᱼᱟ ᱟᱨ ᱜᱳᱞᱰᱮᱱ ᱠᱚᱞᱚᱨ, ᱟᱨ ᱫᱷᱚᱲᱤ ᱫᱚ ᱜᱨᱤᱱ ᱜᱮᱭᱟ᱾ ᱟᱹᱰᱤ ᱱᱟᱯᱟᱭ ᱪᱚᱨᱚᱠ ᱜᱮ ᱧᱮᱞᱚᱜᱼᱟ᱾ ᱱᱚᱣᱟ ᱥᱟᱹᱲᱤ ᱦᱚᱸ ᱟᱨᱟᱜ ᱜᱮᱭᱟ ᱟᱨ ᱞᱤᱞ ᱜᱮᱭᱟ᱾ ᱱᱚᱣᱟ ᱥᱟᱹᱲᱤ ᱫᱚ ᱵᱟᱹᱨᱯᱟᱫᱟ ᱠᱷᱚᱱ ᱜᱤᱧ ᱟᱹᱜᱩ ᱞᱮᱫ ᱛᱟᱦᱮᱱ᱾ ᱟᱹᱰᱤ ᱪᱚᱨᱚᱠ᱾ ᱱᱚᱣᱟ ᱫᱚ ᱯᱤᱝᱠ ᱜᱮᱭᱟ ᱟᱨ ᱜᱨᱤᱱ ᱜᱮᱭᱟ, ᱟᱹᱰᱤ ᱪᱮᱦᱨᱟ ᱜᱳᱞᱰᱮᱱ ᱢᱮᱥᱟ᱾ ᱚᱱᱟ ᱫᱚ ᱠᱚᱴᱚᱠ ᱠᱷᱚᱱᱤᱧ ᱟᱹᱜᱩ ᱞᱮᱫ ᱛᱟᱦᱮᱱ᱾ ᱟᱹᱰᱤ ᱱᱟᱯᱟᱭ ᱥᱟᱹᱲᱤ ᱠᱟᱱᱟ, ᱪᱚᱨᱚᱠ ᱜᱮ ᱵᱩᱡᱷᱟᱹᱜᱼᱟ᱾ ᱱᱚᱣᱟ ᱥᱟᱹᱲᱤ ᱫᱚ ᱯᱩᱭᱞᱩ ᱤᱧ ᱡᱟᱶᱟᱭ ᱨᱮᱜᱩᱞᱟᱨ ᱮᱱᱟ, ᱚᱱᱟ ᱯᱩᱭᱥᱟᱹ ᱛᱮ ᱠᱤᱨᱤᱧ ᱟᱹᱫᱤᱧ ᱛᱟᱦᱮᱱ᱾ ᱱᱚᱣᱟ ᱫᱚ ᱢᱮᱦᱮᱫᱤ ᱠᱚᱞᱚᱨ ᱟᱨ ᱠᱷᱚᱭᱨᱤᱭᱟ ᱠᱚᱞᱚᱨ ᱛᱮ ᱢᱮᱱᱟᱜᱼᱟ᱾ ᱟᱨ ᱱᱚᱜᱼᱚ ᱱᱚᱣᱟ ᱟᱨᱟᱜ ᱥᱟᱹᱲᱤ ᱫᱚ 800 ᱛᱮᱞᱤᱧ ᱠᱤᱨᱤᱧ ᱞᱮᱫ ᱛᱟᱦᱮᱱ᱾ ᱱᱚᱣᱟ ᱦᱚᱸ ᱵᱟᱡᱟᱨ ᱵᱟᱹᱨᱯᱟᱫᱟ ᱠᱷᱚᱱ ᱜᱮ᱾ ᱟᱹᱰᱤ ᱱᱟᱯᱟᱭ᱾ ᱱᱚᱣᱟ ᱥᱟᱹᱲᱤ ᱫᱚ ᱞᱤᱞ ᱢᱮᱥᱟ ᱟᱨᱟᱜ ᱫᱷᱚᱰᱤ ᱟᱨ ᱜᱳᱞᱰᱮᱱ ᱠᱚᱞᱚᱨ ᱟᱨ ᱟᱨᱟᱜ ᱡᱟᱹᱠᱤᱴ ᱠᱟᱱᱟ᱾ ᱱᱟᱯᱟᱭ ᱪᱮᱦᱨᱟ ᱜᱮ ᱧᱮᱞᱚᱜᱼᱟ ᱟᱨ ᱵᱟᱸᱫᱮ ᱡᱚᱝ ᱦᱚᱸ ᱟᱹᱰᱤ ᱪᱮᱦᱨᱟ ᱜᱮ ᱵᱩᱡᱷᱟᱹᱜᱼᱟ ᱟᱨ ᱨᱟᱱᱤ ᱞᱮᱠᱟ ᱦᱚᱸᱢ ᱧᱮᱞ ᱜᱚᱫᱚᱜᱼᱟ᱾ ᱟᱹᱰᱤ ᱱᱟᱯᱟᱭ ᱜᱮ ᱦᱟᱹᱞᱠᱟᱹ ᱜᱮᱭᱟ ᱥᱟᱹᱲᱤ ᱫᱚ ᱟᱨ ᱟᱹᱰᱤ ᱪᱮᱦᱨᱟ ᱠᱟᱹᱢᱤ ᱟᱠᱟᱱᱟ ᱥᱟᱹᱲᱤ ᱨᱮ᱾ ᱟᱨ ᱯᱚᱥᱚᱸᱫ ᱦᱚᱸᱵᱤᱱ ᱯᱚᱥᱚᱸᱫ ᱜᱚᱫᱟᱜ ᱜᱮᱭᱟ᱾ ᱱᱚᱣᱟ ᱦᱚᱸ ᱵᱟᱡᱟᱨ ᱠᱚᱴᱚᱠ ᱠᱷᱚᱱ ᱜᱮᱞᱤᱧ ᱟᱹᱜᱩ ᱞᱮᱫ ᱛᱟᱦᱮᱱ᱾ ᱟᱨ ᱱᱚᱜᱼᱚ ᱱᱚᱣᱟ ᱥᱟᱹᱲᱤ ᱧᱮᱞ, ᱥᱟᱹᱲᱤ ᱫᱚ ᱯᱤᱝᱠ ᱢᱮᱥᱟ ᱜᱷᱤᱭᱚ ᱢᱮᱱᱟᱜᱼᱟ᱾ ᱱᱚᱣᱟ ᱥᱟᱹᱲᱤ ᱫᱚ ᱵᱟᱹᱨᱯᱟᱫᱟ ᱵᱟᱡᱟᱨ ᱠᱷᱚᱱ ᱜᱤᱧ ᱟᱹᱜᱩ ᱞᱮᱫ ᱛᱟᱦᱮᱱ᱾ ᱟᱹᱰᱤ ᱱᱟᱯᱟᱭ, ᱜᱚᱴᱟ ᱵᱚᱰᱤ ᱱᱚᱝᱠᱟ ᱵᱟᱦᱟ ᱜᱮ ᱢᱮᱱᱟᱜᱼᱟ᱾ ᱥᱟᱹᱲᱤ ᱡᱚᱝ ᱦᱚᱸ ᱨᱟᱣᱟᱞ ᱜᱮ ᱵᱩᱡᱷᱟᱹᱜᱼᱟ᱾ ᱟᱨ ᱥᱟᱹᱲᱤ ᱡᱩᱫᱤ ᱯᱮ ᱠᱩᱥᱤᱭᱟᱫᱼᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱣᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾